ᱤᱭᱩᱥᱤᱥᱤ ᱵᱤᱞ ᱯᱟᱥ ᱞᱮᱱᱠᱷᱟᱱ ᱯᱷᱚᱨᱮᱥᱴ ᱨᱟᱭᱤᱴ ᱮᱠᱴ ᱡᱮᱞᱮᱠᱟ ᱢᱮᱱᱟᱜᱼᱟ, ᱚᱱᱠᱟ ᱜᱮ ᱛᱟᱦᱮᱱᱟ᱾ ᱥᱤᱮᱱᱴᱤ ᱮᱥᱯᱤᱴᱤ ᱮᱠᱴ ᱡᱮᱞᱮᱠᱟ ᱢᱮᱱᱟᱜᱼᱟ, ᱚᱱᱠᱟ ᱜᱮ ᱛᱟᱦᱮᱱᱟ᱾ ᱯᱮᱥᱟ ᱮᱠᱴ ᱤᱱᱠᱟ ᱜᱮ ᱛᱟᱦᱮᱱᱟ᱾ ᱯᱷᱚᱨᱮᱥᱴ, ᱵᱚᱱ ᱥᱚᱝᱨᱚᱠᱠᱷᱚᱱ ᱚᱠᱟᱴᱟᱜ ᱵᱤᱞ ᱢᱮᱱᱟᱜᱼᱟ, ᱚᱱᱠᱟ ᱜᱮ ᱛᱟᱦᱮᱱᱟ᱾ ᱱᱚᱣᱟ ᱵᱤᱞ ᱯᱟᱥ ᱞᱮᱱᱠᱷᱟᱱ ᱚᱱᱟ ᱠᱚᱨᱮᱱᱟᱜ, ᱱᱚᱣᱟ ᱨᱮᱱᱟᱜ ᱯᱨᱚᱵᱷᱟᱵᱽ ᱫᱚ ᱮᱴᱟᱜ ᱵᱤᱞ ᱪᱮᱛᱟᱱ ᱨᱮᱫᱚ ᱵᱟᱝ ᱯᱟᱲᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱥᱟᱫᱷᱟᱨᱚᱱ ᱦᱚᱲ ᱠᱷᱚᱱᱟᱜ ᱱᱮᱛᱟ ᱢᱚᱱᱛᱨᱤ ᱮᱢᱚᱱ ᱜᱮ ᱱᱚᱣᱟ ᱵᱤᱞ ᱵᱟᱵᱚᱫ ᱛᱮ ᱵᱟᱝ ᱵᱟᱲᱟᱭ ᱛᱮ ᱥᱮ ᱱᱟᱥᱮᱱᱟᱜ ᱵᱟᱲᱟᱭ ᱛᱮ ᱱᱟᱱᱟ ᱨᱚᱠᱚᱢ ᱠᱟᱛᱷᱟ ᱠᱚ ᱪᱷᱩᱲᱭᱟᱹᱣ ᱮᱫᱟ ᱟᱨ ᱟᱹᱫᱤᱵᱟᱹᱥᱤ ᱠᱚ ᱛᱟᱞᱟᱨᱮ, ᱢᱮᱱᱞᱤ ᱟᱹᱫᱤᱵᱟᱹᱥᱤ ᱠᱚ ᱛᱟᱞᱟᱨᱮ ᱵᱤᱵᱷᱨᱟᱱᱛᱚ ᱠᱚ ᱪᱷᱚᱲᱟᱣ ᱮᱫᱟ᱾ ᱚᱱᱟ ᱫᱚ ᱯᱟᱨᱥᱚᱱᱟᱞ ᱠᱷᱟᱹᱛᱤᱨ ᱛᱮᱦᱚᱸ ᱦᱩᱭ ᱫᱟᱲᱮᱭᱟᱜᱼᱟ ᱥᱮ ᱨᱟᱡᱽᱱᱳᱭᱛᱤᱠ ᱥᱟᱨᱛᱷᱚ ᱠᱷᱟᱹᱛᱤᱨ ᱦᱚᱸ ᱦᱩᱭ ᱫᱟᱲᱮᱭᱟᱜᱼᱟ᱾ ᱡᱚᱦᱟᱨ, ᱤᱧ ᱠᱩᱸᱣᱟᱨ ᱦᱮᱢᱵᱨᱚᱢ, ᱡᱷᱟᱲᱜᱨᱟᱢ ᱞᱳᱠᱥᱚᱵᱷᱟ ᱠᱮᱱᱫᱨᱚ ᱨᱤᱱᱤᱡ ᱥᱟᱝᱥᱚᱫ᱾ ᱱᱤᱛᱚᱜ ᱫᱚ ᱤᱭᱩᱥᱤᱥᱤ ᱥᱮ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱢᱤᱫ ᱵᱟᱨ ᱠᱟᱛᱷᱟᱧ ᱨᱚᱲ ᱥᱚᱫᱚᱨ ᱮᱫᱟ᱾ ᱟᱵᱚ ᱵᱚ ᱵᱟᱲᱟᱭᱟ, ᱵᱷᱟᱨᱚᱛ ᱫᱤᱥᱚᱢ ᱨᱮ ᱵᱟᱨ ᱞᱮᱠᱟᱱ ᱟᱭᱤᱱ ᱪᱟᱹᱞᱩ ᱢᱮᱱᱟᱜᱼᱟ᱾ ᱢᱤᱫ ᱫᱚ ᱠᱨᱤᱢᱤᱱᱟᱞ ᱟᱭᱤᱱ ᱥᱮ ᱠᱨᱤᱢᱤᱱᱟᱞ ᱠᱳᱰ, ᱫᱚᱥᱟᱨ ᱫᱚ ᱥᱤᱵᱤᱞ ᱟᱭᱤᱱ ᱥᱮ ᱥᱤᱵᱤᱞ ᱠᱳᱰ᱾ ᱠᱨᱤᱢᱤᱱᱟᱞ ᱠᱳᱰ ᱨᱮᱫᱚ ᱠᱩᱢᱵᱽᱲᱩ, ᱰᱟᱹᱠᱟᱹᱛ, ᱠᱷᱩᱱ, ᱨᱟᱦᱟᱡᱟᱱᱤ, ᱨᱮᱯ ᱮᱢᱟᱱ ᱠᱚᱨᱮᱱᱟᱜ ᱵᱤᱪᱟᱹᱨ ᱟᱪᱟᱨ ᱦᱩᱭᱩᱜᱼᱟ᱾ ᱟᱨ ᱥᱤᱵᱤᱞ ᱠᱳᱰ ᱨᱮᱫᱚ ᱵᱮᱠᱛᱤ ᱠᱮᱱᱫᱨᱤᱠ ᱥᱮ ᱵᱟᱯᱞᱟ, ᱵᱟᱯᱟᱜᱽ, ᱯᱟᱨᱤᱵᱟᱨᱤᱠ ᱥᱚᱢᱯᱚᱛᱛᱤ, ᱜᱤᱫᱽᱨᱟᱹ ᱫᱚᱛᱛᱚᱠ ᱦᱟᱛᱟᱣ ᱮᱢᱟᱱ ᱠᱚᱨᱮᱱᱟᱜ ᱵᱤᱪᱟᱹᱨ ᱦᱩᱭᱩᱜᱼᱟ᱾ ᱱᱤᱛᱚᱜ ᱟᱭᱤᱱ ᱞᱮᱠᱟᱛᱮ, ᱠᱨᱤᱢᱤᱱᱟᱞ ᱟᱭᱤᱱ ᱞᱮᱠᱟᱛᱮ ᱫᱚ ᱥᱟᱱᱟᱢ ᱱᱟᱜᱟᱨᱤᱭᱟᱹ ᱠᱚᱣᱟᱜ ᱢᱤᱫ ᱞᱮᱠᱟᱜᱮ ᱵᱤᱪᱟᱹᱨ ᱦᱩᱭᱩᱜᱼᱟ᱾ ᱱᱚᱰᱮ ᱫᱚ ᱡᱟᱹᱛ, ᱫᱷᱚᱨᱚᱢ, ᱯᱚᱫ ᱮᱢᱟᱱ ᱫᱚ ᱵᱟᱝ ᱥᱟᱵᱚᱜᱼᱟ᱾ ᱦᱤᱱᱫᱩ ᱠᱚᱣᱟᱜ ᱚᱠᱟ ᱞᱮᱠᱟ ᱵᱤᱪᱟᱹᱨ ᱦᱩᱭᱩᱜᱼᱟ, ᱠᱷᱨᱤᱥᱴᱟᱱ ᱠᱚᱣᱟᱜ ᱚᱱᱠᱟ ᱜᱮ ᱵᱤᱪᱟᱹᱨ ᱦᱩᱭᱩᱜᱼᱟ, ᱟᱹᱫᱤᱵᱟᱹᱥᱤ ᱠᱚᱣᱟᱜ ᱚᱱᱠᱟ ᱜᱮ ᱵᱤᱪᱟᱹᱨ ᱦᱩᱭᱩᱜᱼᱟ, ᱥᱟᱫᱷᱟᱨᱚᱱ ᱚᱯᱷᱤᱥᱟᱨ ᱠᱚᱣᱟᱜ ᱡᱮᱞᱮᱠᱟ ᱵᱤᱪᱟᱹᱨ ᱦᱩᱭᱩᱜᱼᱟ, ᱟᱢᱞᱟ ᱠᱚᱣᱟᱜ ᱦᱚᱸ ᱚᱱᱠᱟ ᱜᱮ ᱵᱤᱪᱟᱹᱨ ᱦᱩᱭᱩᱜᱼᱟ᱾ ᱠᱨᱤᱢᱤᱱᱟᱞ ᱟᱭᱤᱱ ᱞᱮᱠᱟ ᱛᱮᱫᱚ, ᱫᱷᱟᱨᱟ ᱞᱮᱠᱟ ᱛᱮᱫᱚ᱾ ᱟᱨ ᱠᱟᱹᱭ ᱡᱩᱫᱤ ᱯᱨᱚᱢᱟᱱᱚᱜᱼᱟ, ᱥᱟᱱᱟᱢ ᱠᱚᱣᱟᱜ ᱠᱩᱲᱟᱹᱭ ᱥᱮ ᱥᱟᱡᱟ ᱦᱚᱸ ᱢᱤᱫ ᱞᱮᱠᱟ ᱜᱮ ᱦᱩᱭᱩᱜᱼᱟ᱾ ᱱᱚᱰᱮ ᱫᱚ ᱡᱟᱹᱛ, ᱫᱷᱚᱨᱚᱢ, ᱯᱚᱫ ᱮᱢᱟᱱ ᱠᱚᱫᱚ ᱵᱟᱝ ᱧᱮᱞᱚᱜᱼᱟ᱾ ᱚᱱᱠᱟᱜᱮ ᱥᱤᱵᱤᱞ ᱠᱳᱰ ᱨᱮ ᱚᱠᱟ ᱟᱭᱤᱱ ᱠᱚ ᱢᱮᱱᱟᱜᱼᱟ ᱥᱮ ᱫᱷᱟᱨᱟ ᱠᱚ ᱢᱮᱱᱟᱜᱼᱟ, ᱱᱚᱰᱮ ᱫᱚ ᱢᱤᱫ ᱵᱟᱨ ᱦᱟᱱᱛᱮ ᱱᱟᱛᱮ ᱦᱩᱭᱩᱜ ᱠᱟᱱᱟ ᱥᱮ ᱢᱮᱱᱟᱜᱼᱟ᱾ ᱚᱠᱚᱭ ᱠᱚ ᱡᱟᱹᱛ ᱥᱮ ᱫᱷᱚᱨᱚᱢ ᱠᱚ ᱦᱚᱲᱟᱜ ᱟᱞᱟᱫᱟ ᱛᱮ ᱠᱟᱥᱴᱚᱢᱟᱨᱤ ᱞᱚ ᱥᱮ ᱟᱭᱤᱱ ᱢᱮᱱᱟᱜᱼᱟ, ᱡᱮᱞᱮᱠᱟ ᱛᱩᱲᱩᱠ ᱠᱚᱣᱟᱜ ᱯᱟᱨᱥᱚᱱᱟᱞ ᱞᱚ ᱢᱮᱱᱟᱜᱼᱟ, ᱩᱱᱠᱩᱣᱟᱜ ᱵᱤᱪᱟᱹᱨ ᱫᱷᱟᱨᱟ ᱫᱚ ᱥᱟᱫᱷᱟᱨᱚᱱ ᱠᱚᱣᱟᱜ ᱵᱤᱪᱟᱹᱨ ᱫᱷᱟᱨᱟ ᱫᱚ ᱱᱟᱥᱮᱱᱟᱜ ᱵᱷᱮᱜᱟᱨ ᱜᱮᱭᱟ᱾ ᱡᱮᱞᱮᱠᱟ ᱦᱤᱱᱫᱩ ᱠᱚᱫᱚ ᱢᱤᱫᱴᱟᱝ ᱜᱮᱢ ᱵᱟᱯᱞᱟ ᱫᱟᱲᱮᱭᱟᱭᱟ, ᱫᱚᱥᱟᱨ ᱵᱟᱯᱞᱟ ᱞᱮᱠᱷᱟᱱᱮᱢ ᱞᱟᱦᱟᱭᱤᱡ ᱫᱚ ᱰᱤᱵᱷᱳᱨᱥ ᱦᱩᱭᱩᱜ ᱛᱟᱢᱟ᱾ ᱢᱮᱱᱠᱷᱟᱱ ᱛᱩᱲᱩᱠ ᱠᱚᱫᱚ ᱯᱩᱱᱭᱟ ᱫᱷᱟᱹᱵᱤᱡ ᱮᱢ ᱵᱟᱯᱞᱟ ᱫᱟᱲᱮᱭᱟᱠᱚᱣᱟ, ᱵᱟᱹᱦᱩᱢ ᱫᱚᱦᱚ ᱫᱟᱲᱮᱭᱟᱠᱚᱣᱟ᱾ ᱱᱚᱣᱟ ᱫᱚ ᱟᱭᱤᱱ ᱥᱚᱝᱜᱚᱛᱚ ᱠᱟᱱᱟ᱾ ᱟᱨ ᱱᱚᱣᱟ ᱟᱭᱤᱱᱮᱢ ᱨᱟᱹᱯᱩᱫ ᱞᱮᱠᱷᱟᱱ ᱥᱮ ᱵᱷᱚᱝᱜᱚ ᱞᱮᱠᱷᱟᱱᱮᱢ, ᱩᱱ ᱮᱱᱟ ᱱᱚᱣᱟ ᱨᱮᱱᱟᱜ ᱵᱤᱪᱟᱹᱨ ᱟᱪᱟᱨ ᱫᱚ ᱦᱩᱭᱩᱜᱼᱟ᱾ ᱟᱫᱚ ᱱᱚᱣᱟ ᱤᱭᱩᱱᱤᱯᱷᱚᱨᱢ ᱥᱤᱵᱤᱞ ᱠᱳᱰ ᱯᱟᱥ ᱞᱮᱱᱠᱷᱟᱱ ᱵᱷᱟᱨᱚᱛ ᱨᱮᱱ ᱥᱟᱱᱟᱢ ᱱᱟᱜᱟᱨᱤᱭᱟᱹ ᱠᱚ ᱵᱤᱥᱚᱭ ᱥᱚᱢᱯᱚᱛᱛᱤ ᱵᱟᱵᱚᱫ, ᱵᱟᱯᱞᱟ ᱵᱟᱵᱚᱫ, ᱵᱟᱯᱟᱠ ᱵᱟᱵᱚᱫ ᱥᱮ ᱫᱚᱛᱛᱚᱠ ᱦᱟᱛᱟᱣ ᱵᱟᱵᱚᱫ ᱢᱤᱫ ᱫᱷᱟᱨᱟᱛᱮ ᱢᱤᱫ ᱞᱮᱠᱟᱜᱮ ᱵᱤᱪᱟᱹᱨ ᱟᱪᱟᱨ ᱦᱩᱭᱩᱜᱼᱟ᱾ ᱱᱚᱣᱟ ᱜᱮ ᱤᱭᱩᱱᱤᱯᱷᱚᱨᱢ ᱥᱤᱵᱤᱞ ᱠᱳᱰ ᱨᱮᱱᱟᱜ ᱢᱩᱞ ᱥᱮ ᱟᱥᱚᱞ ᱠᱟᱛᱷᱟ ᱫᱚ᱾ ᱟᱫᱚ ᱟᱹᱫᱤᱵᱟᱹᱥᱤ ᱠᱚᱣᱟᱜ ᱟᱞᱟᱫᱟ ᱠᱟᱥᱴᱚᱢᱟᱨᱤ ᱥᱮ ᱴᱨᱮᱰᱤᱥᱚᱱᱟᱞ ᱮᱠᱴ ᱞᱚ ᱢᱟ ᱵᱟᱹᱱᱩᱜᱼᱟ᱾ ᱚᱱᱟ ᱠᱷᱟᱹᱛᱤᱨ ᱟᱹᱫᱤᱵᱟᱹᱥᱤ ᱠᱚᱣᱟᱜ ᱡᱟᱦᱟᱱ ᱦᱟᱹᱱ ᱥᱮ ᱵᱚᱛᱚᱨ ᱢᱮᱱᱟᱜᱼᱟ ᱢᱮᱱᱛᱮ ᱥᱮ ᱵᱚᱛᱚᱨ ᱨᱮᱱᱟᱜ ᱢᱮᱱᱟᱜᱼᱟ ᱢᱮᱱᱛᱮ ᱫᱚ ᱤᱧ ᱫᱚ ᱵᱟᱹᱧ ᱵᱩᱡᱷᱟᱹᱣ ᱮᱫᱟ᱾ ᱟᱨ ᱱᱚᱣᱟ ᱟᱭᱤᱱ ᱯᱟᱥ ᱞᱮᱱᱠᱷᱟᱱ, ᱤᱭᱩᱥᱤᱥᱤ ᱯᱟᱥ ᱞᱮᱱᱠᱷᱟᱱ, ᱱᱚᱣᱟ ᱨᱮᱱᱟᱜ ᱯᱨᱚᱵᱷᱟᱵᱽ ᱫᱚ ᱮᱴᱟᱜ ᱟᱭᱤᱱ ᱨᱮ ᱥᱮ ᱮᱠᱴ ᱨᱮᱫᱚ ᱵᱟᱝ ᱯᱟᱲᱟᱜᱼᱟ᱾ ᱡᱮᱞᱮᱠᱟ ᱚᱠᱟ ᱠᱚ ᱵᱤᱞ ᱚᱠᱟᱨᱮ ᱛᱟᱦᱮᱸ ᱢᱮᱱᱟᱜᱼᱟ, ᱚᱱᱠᱟ ᱜᱮ ᱛᱟᱦᱮᱱᱟ᱾ ᱵᱷᱟᱨᱚᱛ ᱫᱤᱥᱚᱢ ᱨᱮ ᱠᱚᱭᱮᱠ ᱦᱟᱡᱟᱨ ᱵᱤᱞ ᱪᱟᱞᱟᱜ ᱠᱟᱱᱟ᱾ ᱞᱟᱹᱭ ᱢᱮ, ᱮᱥᱯᱤᱴᱤ ᱮᱠᱴ, ᱥᱤᱮᱱᱴᱤ ᱮᱠᱴ, Forest Right Act, PESA Act, 370 ᱫᱷᱟᱨᱟ, Triple Talaq Act, Right to Information Act, Right to Education Act, Language Act, National Food Security Act, ᱟᱭᱢᱟ ᱞᱮᱠᱟᱱᱟᱜ ᱠᱚᱭᱮᱠ ᱦᱟᱡᱟᱨ ᱵᱤᱞ ᱢᱮᱱᱟᱜᱼᱟ᱾ ᱢᱮᱱᱠᱷᱟᱱ ᱡᱟᱦᱟᱸ ᱯᱨᱚᱛᱛᱮᱠᱴᱤ ᱵᱤᱞ ᱥᱚᱢᱟᱱᱛᱚᱨᱟᱞ, ᱢᱤᱫᱴᱟᱝ ᱥᱟᱞᱟᱜ ᱟᱨ ᱢᱤᱫᱴᱟᱝ ᱵᱤᱞ ᱨᱮᱱᱟᱜ ᱠᱚᱱᱯᱷᱞᱤᱠᱴ ᱥᱮ ᱠᱷᱟᱹᱯᱟᱹᱨᱤ ᱫᱚ ᱵᱟᱹᱱᱩᱜᱼᱟ᱾ ᱚᱱᱟᱛᱮ ᱱᱚᱣᱟ ᱵᱤᱞ, UCC bill pass ᱞᱮᱱᱠᱷᱟᱱ ᱯᱷᱚᱨᱮᱥᱴ ᱨᱟᱭᱤᱴ ᱮᱠᱴ ᱡᱮᱞᱮᱠᱟ ᱢᱮᱱᱟᱜᱼᱟ ᱚᱱᱠᱟ ᱜᱮ ᱛᱟᱦᱮᱱᱟ, CNT SPT act ᱡᱮᱞᱮᱠᱟ ᱢᱮᱱᱟᱜᱼᱟ ᱚᱱᱠᱟ ᱜᱮ ᱛᱟᱦᱮᱱᱟ, ᱯᱮᱥᱟ ᱮᱠᱴ ᱤᱱᱠᱟ ᱜᱮ ᱛᱟᱦᱮᱱᱟ, ᱯᱷᱚᱨᱮᱥᱴ, ᱵᱚᱱ ᱥᱚᱝᱨᱚᱠᱠᱷᱚᱱ ᱚᱠᱟᱴᱟᱜ ᱵᱤᱞ ᱢᱮᱱᱟᱜᱼᱟ ᱚᱱᱠᱟ ᱜᱮ ᱛᱟᱦᱮᱱᱟ᱾ ᱱᱚᱣᱟ ᱵᱤᱞ ᱯᱟᱥ ᱞᱮᱱᱠᱷᱟᱱ ᱚᱱᱟ ᱠᱚᱨᱮᱱᱟᱜ, ᱱᱚᱣᱟ ᱨᱮᱱᱟᱜ ᱯᱨᱚᱵᱷᱟᱵᱽ ᱫᱚ ᱮᱴᱟᱜ ᱵᱤᱞ ᱪᱮᱛᱟᱱ ᱨᱮᱫᱚ ᱵᱟᱝ ᱯᱟᱲᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ ᱥᱟᱫᱷᱟᱨᱚᱱ ᱦᱚᱲ ᱠᱷᱚᱱᱟᱜ ᱱᱮᱛᱟ ᱢᱚᱱᱛᱨᱤ ᱮᱢᱚᱱ ᱜᱮ ᱱᱚᱣᱟ ᱵᱤᱞ ᱵᱟᱵᱚᱫ ᱛᱮ ᱵᱟᱝ ᱵᱟᱲᱟᱭ ᱛᱮ ᱥᱮ ᱱᱟᱥᱮᱱᱟᱜ ᱵᱟᱲᱟᱭ ᱛᱮ ᱱᱟᱱᱟ ᱨᱚᱠᱚᱢ ᱠᱟᱛᱷᱟ ᱠᱚ ᱪᱷᱩᱲᱭᱟᱹᱣ ᱮᱫᱟ ᱟᱨ ᱟᱹᱫᱤᱵᱟᱹᱥᱤ ᱠᱚ ᱛᱟᱞᱟᱨᱮ, ᱢᱮᱱᱞᱤ ᱟᱹᱫᱤᱵᱟᱹᱥᱤ ᱠᱚ ᱛᱟᱞᱟᱨᱮ ᱵᱤᱵᱷᱨᱟᱱᱛᱚ ᱠᱚ ᱪᱷᱚᱲᱟᱣ ᱮᱫᱟ᱾ ᱚᱱᱟ ᱫᱚ ᱯᱟᱨᱥᱚᱱᱟᱞ ᱠᱷᱟᱹᱛᱤᱨ ᱛᱮᱦᱚᱸ ᱦᱩᱭ ᱫᱟᱲᱮᱭᱟᱜᱼᱟ ᱥᱮ ᱨᱟᱡᱽᱱᱳᱭᱛᱤᱠ ᱥᱟᱨᱛᱷᱚ ᱠᱷᱟᱹᱛᱤᱨ ᱦᱚᱸ ᱦᱩᱭ ᱫᱟᱲᱮᱭᱟᱜᱼᱟ᱾ ᱚᱱᱟᱛᱮ ᱤᱧᱟᱹᱜ ᱱᱮᱦᱚᱨ ᱟᱨᱫᱟᱥ, ᱱᱚᱣᱟ ᱵᱤᱞ ᱱᱟᱯᱟᱭ ᱛᱮ ᱯᱟᱲᱦᱟᱣ ᱛᱟᱵᱚᱱ ᱯᱮ, ᱵᱩᱡᱷᱟᱹᱣ ᱛᱟᱵᱚᱱ ᱯᱮ, ᱵᱟᱲᱟᱭ ᱛᱟᱵᱚᱱ ᱯᱮ, ᱛᱟᱨᱯᱚᱨᱮ ᱨᱚᱲ ᱞᱮᱠᱷᱟᱱ ᱱᱟᱯᱟᱭᱚᱜᱼᱟ᱾ ᱱᱚᱣᱟ ᱜᱮ ᱤᱧᱟᱹᱜ ᱱᱮᱦᱚᱨ ᱫᱚ᱾ ᱡᱚᱦᱟᱨ᱾ বিরুদ্ধে আদিবাসীরা লড়ছে, লড়বে। লড়ছে, লড়বে। ইউসিসির বিরুদ্ধে আদিবাসীরা লড়ছে, লড়বে। বঞ্চিত করা চলবে না, চলবে না। চলবে না, চলবে না। ইউসিসি লাগু করে 2006 বনাধিকার আইন থেকে আদিবাসীদের বঞ্চিত করা চলবে না, চলবে না। চলবে না, চলবে না। ইউসিসি লাগু করে পেশা কানুন ধ্বংস করা চলবে না, চলবে না। চলবে না, চলবে না। ইউসিসি লাগু করে পেশা কানুন ধ্বংস করা চলবে না, চলবে না। চলবে না, চলবে না। তপশিলি আদিবাসীদের বঞ্চিত করা চলবে না। চলবে না, চলবে না। ᱠᱩᱨᱟᱴᱚ᱾